ᱥᱟᱲᱟ ᱥᱮᱞᱮᱫ ᱡᱚᱦᱟᱨ, ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱱᱚᱣᱟ ᱵᱮᱝᱜᱚᱞ ᱯᱚᱱᱚᱛ ᱠᱷᱚᱱᱟᱜ ᱤᱧ ᱢᱮᱱᱮᱫ, ᱛᱮᱦᱮᱧ ᱫᱚ ᱦᱩᱭᱩᱜ ᱠᱟᱱ ᱥᱟᱹᱨᱫᱤ ᱢᱟᱦᱟ, ᱵᱟᱹᱭᱥᱟᱹᱠᱷ ᱵᱚᱸᱜᱟ ᱠᱩᱱᱟᱹᱢᱤ ᱯᱚᱨ 24 ᱠᱟᱱ᱾ ᱱᱚᱜᱼᱚᱭ ᱦᱤᱛᱟᱹᱞ, ᱡᱟᱦᱟᱸ ᱦᱤᱛ ᱨᱮᱭᱟᱜ ᱞᱟᱹᱭ, ᱥᱟᱨᱱᱟ ᱨᱮᱭᱟᱜ ᱦᱤᱛ ᱨᱮᱭᱟᱜ ᱞᱟᱹᱭ ᱜᱮ ᱦᱤᱛᱟᱹᱞ ᱠᱟᱱ᱾ ᱱᱚᱣᱟ ᱫᱚ ᱟᱵᱚᱣᱟᱜ ᱥᱟᱱᱛᱟᱲ ᱠᱚᱣᱟᱜ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱲᱟ ᱠᱚᱣᱟᱜ ᱫᱷᱚᱨᱚᱢ ᱜᱨᱚᱱᱛᱷᱚ ᱦᱤᱛᱟᱹᱞ ᱠᱟᱱ ᱛᱟᱵᱚᱱᱟ᱾ ᱚᱱᱟᱜᱮ ᱤᱧ ᱠᱚ ᱠᱷᱚᱱᱟᱜ ᱚᱞ ᱪᱤᱠᱤ ᱛᱤᱧ ᱞᱟᱹᱭᱮᱫ, ᱜᱩᱨᱩ ᱜᱚᱢᱠᱮ ᱦᱤᱛᱞᱟᱹᱭ, ᱥᱟᱨᱱᱟ ᱫᱷᱚᱨᱚᱢ ᱦᱤᱛᱞᱟᱹᱭ, ᱢᱟᱨᱟᱝ ᱵᱩᱨᱩ ᱦᱤᱨᱞᱟᱹᱭ᱾ ᱡᱟᱦᱟᱸ ᱠᱚᱨᱮ ᱮᱛᱚᱢ ᱠᱚᱧᱮ ᱥᱟᱢᱟᱝ ᱯᱟᱪᱮ ᱞᱮᱱᱠᱷᱟᱡ ᱮᱸᱜᱟᱧ ᱠᱚ ᱟᱹᱯᱩᱧ ᱠᱚ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱞᱟᱹᱭᱮᱫ ᱛᱟᱵᱚᱱᱟ ᱦᱤᱛᱟᱹᱞ ᱠᱷᱚᱱ᱾ ᱮᱞᱟᱝ ᱫᱟᱲᱮ ᱫᱚ ᱛᱟᱢ ᱥᱤᱧ ᱵᱚᱸᱜᱟ ᱨᱮᱢ ᱚᱢ ᱠᱟᱫ, ᱛᱚᱣᱟ ᱫᱟᱲᱮ ᱫᱚ ᱛᱟᱢ ᱫᱷᱟᱹᱨᱛᱤ ᱞᱮᱭᱟᱝ ᱨᱮᱢ ᱚᱢ ᱠᱟᱫ᱾ ᱱᱚᱰᱮ ᱧᱟᱢᱚᱜ ᱠᱟᱱ ᱮᱞᱟᱝ ᱫᱟᱲᱮ ᱫᱚ, ᱫᱷᱚᱨᱢᱚᱣᱟᱜ ᱮᱞᱟᱝ ᱫᱟᱲᱮ ᱫᱚ ᱥᱤᱧ ᱵᱚᱸᱜᱟ ᱨᱮᱭ ᱚᱢ ᱟᱠᱟᱫ, ᱟᱨ ᱛᱚᱣᱟ ᱫᱟᱲᱮ ᱫᱷᱚᱨᱢᱚᱣᱟᱜ ᱚᱢ ᱟᱠᱟᱱ ᱫᱷᱟᱹᱨᱛᱤ ᱞᱮᱭᱟᱝ ᱨᱮᱭ ᱚᱢ ᱟᱠᱟᱫ᱾ ᱢᱟ ᱮᱸᱜᱟᱧ ᱠᱚ ᱟᱹᱯᱩᱧ ᱠᱚ ᱡᱟᱦᱟᱸ ᱠᱚᱨᱮ ᱮᱛᱚᱢ ᱠᱚᱧᱮ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱤᱧ ᱯᱨᱚᱪᱟᱨᱮᱫ ᱜᱩᱨᱩ ᱜᱚᱢᱠᱮᱭᱟᱜ ᱠᱟᱛᱷᱟ ᱠᱚ᱾ ᱦᱤᱛᱟᱹᱞ ᱦᱤᱛ ᱦᱚᱨ ᱵᱟᱨ᱾ ᱡᱚᱦᱟᱨ᱾